ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ, ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱭᱢᱟ ᱫᱤᱱ ᱠᱷᱚᱱ ᱜᱷᱟᱴᱥᱤᱞᱟ, ᱫᱷᱚᱞᱵᱷᱩᱢᱜᱚᱲ, ᱪᱟᱠᱩᱞᱤᱭᱟᱹ ᱮᱢᱟᱱ ᱠᱚᱨᱮᱱ ᱦᱚᱲ ᱦᱚᱯᱚᱱ ᱵᱤᱡᱽᱞᱤ ᱵᱟᱝ ᱠᱚ ᱧᱟᱢᱮᱫ ᱛᱮ ᱵᱤᱡᱽᱞᱤ ᱨᱮᱱᱟᱜ ᱠᱚ ᱫᱟᱹᱵᱤ ᱟᱹᱜᱩ ᱟᱠᱟᱫ ᱛᱟᱦᱮᱸᱫ᱾ ᱟᱨ ᱚᱱᱟᱛᱮ ᱥᱚᱨᱠᱟᱨ ᱯᱟᱦᱴᱟ ᱠᱷᱚᱱ ᱱᱟᱣᱟ ᱯᱟᱣᱟᱨ ᱯᱞᱟᱱᱴ ᱠᱚ ᱩᱰᱷᱟᱹᱣ ᱥᱟᱹᱜᱩᱱ ᱠᱮᱫᱟ᱾ ᱟᱨ ᱱᱚᱣᱟ ᱠᱷᱚᱵᱚᱨ ᱵᱟᱰᱟᱭ ᱧᱟᱢ ᱠᱟᱛᱮ ᱜᱮ ᱟᱰᱮ ᱴᱚᱞᱟ ᱨᱮᱱ ᱦᱚᱲ ᱟᱹᱰᱤ ᱨᱟᱹᱥᱠᱟᱹ ᱠᱚ ᱟᱴᱠᱟᱨ ᱟᱠᱟᱫᱼᱟ, ᱪᱮᱫᱟᱜ ᱥᱮ ᱟᱹᱰᱤ ᱟᱭᱢᱟ ᱫᱤᱱ ᱠᱷᱚᱱᱟᱜ ᱜᱮ ᱚᱱᱟ ᱴᱚᱴᱷᱟ ᱨᱮ ᱵᱤᱡᱽᱞᱤ ᱵᱟᱝ ᱛᱟᱦᱮᱸ ᱟᱠᱟᱱᱟ, ᱡᱟᱦᱟᱸ ᱠᱷᱟᱹᱛᱤᱨ ᱛᱮ ᱩᱱᱠᱩ ᱧᱩᱛᱟᱹᱛ ᱨᱮᱜᱮ ᱡᱤᱭᱚᱱ ᱠᱚ ᱠᱷᱟᱸᱰᱟᱣᱮᱫ ᱛᱟᱦᱮᱸᱫ᱾ ᱤᱥᱴ ᱥᱤᱝᱵᱷᱩᱢ ᱦᱚᱱᱚᱛ ᱜᱷᱟᱴᱥᱤᱞᱟ ᱵᱞᱚᱠ ᱨᱮᱭᱟᱜ ᱜᱷᱟᱴᱥᱤᱞᱟ ᱢᱟᱦᱮᱞᱰᱤ ᱴᱚᱴᱷᱟ ᱨᱮᱱ ᱦᱚᱲ ᱠᱚᱫᱚ ᱧᱩᱛᱟᱹᱛ ᱨᱮᱠᱚ ᱛᱟᱦᱮᱸ ᱠᱟᱱᱟ᱾ ᱵᱟᱲᱟᱭᱚᱜ ᱠᱟᱱᱟ, ᱤᱱᱟᱹ ᱫᱷᱟᱨᱟ ᱫᱷᱟᱨᱤ ᱨᱮᱫᱚ ᱵᱤᱡᱽᱞᱤ ᱢᱟᱨᱥᱟᱞ ᱵᱟᱝ ᱛᱟᱦᱮᱸ ᱠᱟᱱᱟ᱾ ᱟᱹᱰᱤ ᱟᱭᱢᱟ ᱫᱤᱱ ᱠᱷᱚᱱ ᱥᱚᱨᱠᱟᱨ ᱨᱮᱱ ᱦᱚᱲ ᱴᱷᱮᱱ ᱠᱚ ᱫᱟᱹᱵᱤ ᱟᱹᱜᱩᱭᱮᱫ ᱠᱟᱱ ᱛᱟᱦᱮᱸᱫ, ᱡᱟᱛᱮ ᱟᱹᱰᱤ ᱩᱥᱟᱹᱨᱟ ᱜᱮ ᱚᱱᱟ ᱴᱚᱴᱷᱟ ᱨᱮ ᱵᱤᱡᱽᱞᱤ ᱢᱟᱨᱥᱟᱞ ᱠᱚ ᱥᱮᱴᱮᱨ ᱢᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱵᱤᱡᱽᱞᱤ ᱢᱟᱨᱥᱟᱞ ᱛᱟᱦᱮᱱ ᱠᱷᱟᱱ ᱟᱹᱰᱤ ᱞᱮᱠᱟᱱ ᱥᱩᱵᱤᱫᱷᱟ ᱦᱚᱲ ᱠᱚ ᱧᱟᱢᱮᱫ ᱠᱟᱱᱟ, ᱚᱱᱟ ᱛᱮᱜᱮ ᱵᱤᱡᱽᱞᱤ ᱢᱟᱨᱥᱟᱞ ᱫᱚ ᱦᱚᱲ ᱠᱚ ᱠᱷᱚᱡᱽ ᱠᱟᱱᱟ᱾ ᱵᱤᱡᱽᱞᱤ ᱢᱟᱨᱥᱟᱞ ᱚᱲᱟᱜ ᱨᱮ ᱛᱟᱦᱮᱱ ᱠᱷᱟᱱ ᱜᱤᱫᱟᱹᱨ ᱯᱤᱫᱟᱹᱨ ᱠᱚᱣᱟᱜ ᱚᱞᱚᱜ ᱯᱟᱲᱦᱟᱣ ᱱᱟᱯᱟᱭ ᱦᱩᱭᱩᱜᱼᱟ, ᱥᱮ ᱟᱛᱳ ᱴᱚᱞᱟ ᱜᱚᱴᱟ ᱢᱟᱨᱥᱟᱞ ᱜᱮ ᱛᱟᱦᱮᱱᱟ, ᱡᱟᱦᱟᱸ ᱫᱚ ᱵᱤᱨ ᱵᱩᱨᱩ ᱥᱮ ᱵᱤᱨ ᱜᱟᱡᱟᱲ ᱠᱷᱚᱱᱟᱜ ᱡᱟᱦᱟᱸ ᱵᱤᱧ ᱠᱤᱫᱤᱧ ᱮᱢᱟᱱ ᱠᱚ ᱰᱟᱦᱟᱨ ᱠᱚᱨᱮ ᱠᱚ ᱛᱟᱦᱮᱸ ᱞᱮᱱ ᱠᱷᱟᱱ ᱦᱚᱸᱢ ᱧᱮᱞ ᱫᱟᱨᱟᱢ ᱠᱚᱣᱟ᱾ ᱵᱤᱨ ᱫᱷᱟᱨᱮ ᱨᱮ ᱡᱟᱦᱟᱸ ᱠᱚ ᱟᱛᱳ ᱢᱮᱱᱟᱜᱼᱟ, ᱚᱱᱟ ᱠᱚ ᱟᱛᱳ ᱨᱮ ᱡᱩᱫᱤ ᱧᱤᱫᱟᱹ ᱵᱮᱲᱟ ᱡᱟᱦᱟᱱ ᱠᱩᱞ ᱛᱟᱹᱨᱩᱵ ᱮᱢᱟᱱ ᱠᱚ ᱥᱮᱴᱮᱨ ᱞᱮᱱ ᱠᱷᱟᱱ ᱦᱚᱸ ᱞᱟᱦᱟ ᱠᱷᱚᱱ ᱜᱮᱢ ᱧᱮᱞ ᱫᱟᱨᱟᱢ ᱠᱚᱣᱟ᱾ ᱚᱱᱟ ᱛᱮᱜᱮ ᱵᱟᱝᱢᱟ ᱟᱹᱰᱤ ᱫᱤᱱ ᱠᱷᱚᱱ ᱤᱱᱟᱹ ᱫᱷᱟᱨᱮ ᱫᱷᱟᱨᱮ ᱨᱮᱱ ᱦᱚᱲ ᱫᱚ ᱵᱤᱡᱽᱞᱤ ᱢᱟᱨᱥᱟᱞ ᱨᱮᱭᱟᱜ ᱫᱟᱹᱵᱤ ᱠᱚ ᱫᱚᱦᱚ ᱞᱮᱫ ᱛᱟᱦᱮᱸᱫ᱾ महालेडी गांव में TRW का उद्घाटन किया गया। ये घाटशिला प्रखंड का बहुत पुराना मांग था और बीच-बीच में हम जिला पार्षद का मीटिंग में भी उठाते रहते थे कि ग्रामीण क्षेत्र के लोग को बहुत ज़्यादा दिक्कत होती है, जब ट्रांसफार्मर खराब हो जाती है तो इसके लिए करंडी जाना पड़ता था। तो आज बहुत अच्छा लग रहा है कि घाटशिला अनुमंडल में TRW का उद्घाटन हुआ। ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱵᱤᱡᱽᱞᱤ ᱢᱟᱨᱥᱟᱞ ᱵᱟᱝ ᱠᱷᱟᱹᱛᱤᱨ ᱛᱮ ᱩᱱᱠᱩᱣᱟᱜ ᱫᱚ ᱟᱹᱰᱤ ᱛᱮᱫ ᱜᱮ ᱮᱴᱠᱮᱴᱚᱬᱮ ᱦᱩᱭᱩᱜ ᱠᱟᱱ ᱛᱟᱦᱮᱸᱫ, ᱡᱟᱦᱟᱸ ᱫᱚ ᱟᱛᱳ ᱚᱲᱟᱜ ᱨᱮ ᱡᱟᱦᱟᱸᱭ ᱢᱳᱵᱟᱭᱤᱞ ᱦᱚᱸ ᱦᱩᱱᱟᱹᱝ ᱵᱟᱝ ᱠᱚ ᱪᱟᱨᱡᱽ ᱫᱟᱲᱮᱭᱟᱜ ᱠᱟᱱ ᱛᱟᱦᱮᱸᱫ᱾ ᱢᱳᱵᱟᱭᱤᱞ ᱪᱟᱨᱡᱽ ᱞᱟᱹᱜᱤᱫ ᱛᱮ ᱥᱳᱞᱟᱨ ᱵᱮᱵᱚᱦᱟᱨ ᱦᱩᱭᱩᱜ ᱠᱟᱱ ᱛᱟᱠᱚ ᱛᱟᱦᱮᱸᱫ᱾ ᱡᱟᱦᱟᱸᱭ ᱠᱚᱣᱟᱜ ᱴᱤᱵᱷᱤ ᱢᱮᱱᱟᱜ ᱟᱠᱟᱫᱟ, ᱩᱱᱠᱩ ᱦᱚᱸ ᱦᱩᱱᱟᱹᱝ ᱴᱤᱵᱷᱤ ᱵᱟᱝ ᱠᱚ ᱪᱟᱹᱞᱩ ᱫᱟᱲᱮᱭᱟᱜ ᱠᱟᱱ ᱛᱟᱦᱮᱸᱫ᱾ ᱟᱹᱰᱤ ᱮᱴᱠᱮᱴᱚᱬᱮ ᱛᱟᱞᱟ ᱨᱮᱜᱮ ᱦᱚᱲ ᱫᱚᱠᱚ ᱛᱟᱦᱮᱸ ᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱡᱟᱦᱟᱸ ᱱᱤᱛᱚᱜ ᱵᱤᱡᱽᱞᱤ ᱢᱟᱨᱥᱟᱞ ᱞᱟᱹᱜᱤᱫ ᱛᱮ ᱯᱟᱣᱟᱨ ᱯᱞᱟᱱᱴ ᱠᱚ ᱩᱰᱷᱟᱹᱣ ᱥᱟᱹᱜᱩᱱ ᱠᱮᱫᱟ, ᱚᱱᱟ ᱯᱟᱣᱟᱨ ᱯᱞᱟᱱᱴ ᱨᱮᱭᱟᱜ ᱠᱟᱹᱢᱤ ᱦᱚᱨᱟ ᱫᱚ ᱛᱤᱦᱤᱧ ᱠᱷᱚᱱ ᱜᱮ ᱮᱛᱚᱦᱚᱵ ᱟᱠᱟᱱᱟ ᱟᱨ ᱟᱹᱰᱤ ᱩᱥᱟᱹᱨᱟ ᱜᱮ ᱚᱱᱟ ᱯᱟᱣᱟᱨ ᱯᱞᱟᱱᱴ ᱠᱚ ᱡᱩᱛ ᱥᱟᱹᱛ ᱞᱮᱠᱷᱟᱱ ᱜᱮ ᱚᱱᱟ ᱴᱷᱟᱶ ᱠᱷᱚᱱ ᱵᱤᱡᱽᱞᱤ ᱛᱟᱨ ᱟᱛᱳ ᱟᱛᱳ ᱥᱮᱴᱮᱨ ᱠᱟᱛᱮᱫ ᱜᱮ ᱟᱛᱳ ᱨᱮᱱ ᱦᱚᱲ ᱫᱚ ᱵᱤᱡᱽᱞᱤ ᱢᱟᱨᱥᱟᱞ ᱠᱚ ᱧᱟᱢᱟ᱾ ᱟᱰᱮ ᱴᱚᱞᱟ ᱨᱮᱱ ᱦᱚᱲ ᱫᱚ ᱯᱟᱣᱟᱨ ᱯᱞᱟᱱᱴ ᱩᱰᱷᱟᱹᱣ ᱥᱟᱹᱜᱩᱱ ᱨᱮᱭᱟᱜ ᱠᱟᱛᱷᱟ ᱵᱟᱰᱟᱭ ᱠᱟᱛᱮᱫ ᱜᱮ ᱟᱹᱰᱤ ᱨᱟᱹᱥᱠᱟᱹ ᱠᱚ ᱟᱴᱠᱟᱨ ᱞᱮᱫ ᱛᱟᱦᱮᱸᱫ᱾ ᱩᱱᱠᱩ ᱡᱟᱦᱟᱸ ᱟᱹᱰᱤ ᱫᱤᱱ ᱠᱷᱚᱱ ᱧᱩᱛ ᱨᱮ ᱢᱮᱱᱟᱜ ᱟᱠᱟᱫ ᱠᱚ, ᱟᱠᱚᱨᱮᱱ ᱯᱚᱯᱚᱝᱲᱟ ᱥᱮ ᱜᱤᱫᱟᱹᱨ ᱯᱤᱫᱟᱹᱨ ᱴᱷᱤᱠ ᱴᱷᱟᱠ ᱵᱟᱝ ᱠᱚ ᱚᱞ ᱯᱟᱲᱦᱟᱣ ᱫᱟᱲᱮᱭᱟᱜ ᱠᱟᱱ, ᱱᱤᱛᱚᱜ ᱫᱚ ᱵᱤᱡᱽᱞᱤ ᱢᱟᱨᱥᱟᱞ ᱧᱟᱢ ᱠᱟᱛᱮᱫ ᱩᱱᱠᱩ ᱨᱮᱱ ᱜᱤᱫᱽᱨᱟᱹ ᱦᱚᱸ ᱴᱷᱤᱠ ᱴᱷᱟᱠ ᱠᱚ ᱯᱟᱲᱦᱟᱣ ᱦᱚᱪᱚ ᱠᱚᱣᱟ ᱟᱨ ᱟᱠᱚᱣᱟᱜ ᱡᱟᱦᱟᱸ ᱞᱟᱭᱤᱱ ᱨᱮᱭᱟᱜ ᱡᱟᱹᱨᱩᱲ ᱛᱟᱦᱮᱸ ᱠᱟᱱᱟ ᱵᱷᱮᱜᱟᱨ ᱵᱷᱮᱜᱟᱨ ᱠᱟᱹᱢᱤ ᱞᱮᱠᱟᱛᱮ, ᱚᱱᱟ ᱠᱩᱠᱢᱩ ᱠᱚ ᱯᱩᱨᱟᱹᱣ ᱛᱟᱠᱚᱣᱟ᱾ ᱱᱚᱣᱟ ᱠᱟᱛᱷᱟ ᱵᱟᱰᱟᱭᱚᱜ ᱠᱟᱱᱟ, ᱚᱱᱟ ᱯᱟᱣᱟᱨ ᱯᱞᱟᱱᱴ ᱩᱰᱷᱟᱹᱣ ᱥᱟᱹᱜᱩᱱ ᱨᱮᱫᱚ ᱟᱹᱰᱤ ᱜᱟᱱ ᱮᱢᱮᱞᱮ, ᱮᱢᱯᱤ ᱠᱚᱦᱚᱸ ᱠᱚ ᱥᱮᱴᱮᱨ ᱞᱮᱱ ᱛᱟᱦᱮᱸᱫ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱢᱟᱝ ᱨᱮᱜᱮ ᱢᱮᱱᱟᱜ ᱟᱠᱟᱫᱟ ᱯᱚᱧᱪᱟᱭᱮᱛ ᱵᱟᱪᱷᱱᱟᱣ, ᱟᱨ ᱚᱱᱟ ᱢᱟᱲᱟᱝ ᱨᱮ ᱟᱹᱫᱤᱢ ᱠᱚᱣᱟᱜ ᱟᱭᱢᱟ ᱞᱮᱠᱟᱱᱟᱜ ᱟᱱᱟᱴ ᱮᱴᱠᱮᱴᱚᱬᱮ ᱥᱟᱢᱟᱝ ᱨᱮ ᱦᱤᱡᱩᱜᱚᱜ ᱠᱟᱱᱟ᱾ ᱢᱮᱱᱫᱚ ᱱᱚᱝᱠᱟᱱ ᱟᱱᱟᱴ ᱨᱮᱱᱟᱜ ᱪᱤᱛᱟᱹᱨ ᱧᱮᱞ ᱧᱟᱢᱮᱱᱟ ᱵᱟᱸᱠᱩᱲᱟ ᱡᱮᱞᱟ ᱨᱟᱱᱤᱵᱟᱸᱫᱷ ᱠᱷᱩᱫᱤ ᱯᱟᱛᱷᱚᱨ ᱟᱛᱩ ᱨᱮ᱾ ᱢᱮᱱᱫᱚ ᱧᱩ ᱫᱟᱜ ᱠᱷᱚᱱ ᱮᱛᱚᱦᱚᱵ ᱠᱟᱛᱮ ᱵᱟᱹᱲᱤᱡ ᱰᱟᱦᱟᱨ, ᱟᱭᱢᱟ ᱞᱮᱠᱟᱱᱟᱜ ᱟᱱᱟᱴ ᱛᱮ ᱯᱮᱨᱮᱡ ᱢᱮᱱᱟᱜᱼᱟ ᱱᱚᱣᱟ ᱟᱛᱩ᱾ ᱟᱨ ᱥᱚᱨᱠᱟᱨᱤ ᱡᱟᱦᱟᱸ ᱛᱤᱱᱟᱹᱜ ᱜᱮ ᱯᱚᱨᱛᱚᱱ ᱢᱮᱱᱟᱜ ᱟᱠᱟᱫᱟ, ᱚᱱᱟ ᱯᱚᱨᱛᱚᱱ ᱨᱮᱱᱟᱜ ᱟᱭᱢᱟ ᱜᱟᱱ ᱞᱟᱵᱷ ᱜᱮ ᱱᱤᱛ ᱦᱟᱹᱵᱤᱡ ᱵᱟᱝ ᱠᱚ ᱧᱟᱢ ᱟᱠᱟᱫᱟ ᱟᱛᱩ ᱦᱚᱲ ᱠᱚ᱾ ᱟᱨ ᱡᱟᱦᱟᱸ ᱠᱷᱟᱹᱛᱤᱨ ᱛᱮ ᱵᱷᱳᱴ ᱵᱚᱭᱠᱚᱴ ᱨᱮᱱᱟᱜ ᱰᱟᱠᱨᱟ ᱠᱚ ᱮᱢ ᱟᱠᱟᱫᱟ ᱠᱷᱩᱫᱤ ᱯᱟᱛᱷᱚᱨ ᱟᱛᱩ ᱨᱮᱱ ᱦᱚᱲ ᱠᱚ᱾ ᱡᱚᱦᱟᱨ ᱜᱮ᱾ ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱨᱟᱡᱟᱠᱟᱴᱟ ᱜᱨᱟᱢ ᱯᱚᱧᱪᱟᱭᱮᱛ᱾ ᱚᱱᱟ ᱜᱨᱟᱢ ᱯᱚᱧᱪᱟᱭᱮᱛ ᱨᱮᱱᱟᱜ ᱡᱟᱦᱟᱸ ᱫᱚ ᱦᱩᱭᱩᱜ ᱠᱟᱱᱟ ᱠᱷᱩᱫᱤ ᱯᱟᱛᱷᱚᱨ ᱠᱚ ᱞᱟᱹᱭᱟ, ᱚᱱᱟ ᱠᱷᱩᱫᱤ ᱯᱟᱛᱷᱚᱨ ᱨᱮᱱ ᱦᱚᱲ ᱜᱮ ᱚᱠᱟ ᱞᱮᱠᱟ ᱵᱷᱟᱵᱽᱛᱮ ᱦᱮᱱᱟᱜ ᱠᱚᱣᱟ ᱥᱮ ᱱᱚᱰᱮᱱᱟᱜ ᱪᱤᱛᱟᱹᱨ ᱠᱚᱵᱚᱱ ᱧᱮᱞ ᱛᱟᱨᱟᱭᱟ᱾ ᱳᱭᱮᱥᱴ ᱵᱮᱝᱜᱚᱞ ᱯᱚᱱᱚᱛ ᱨᱮᱱᱟᱜ ᱡᱚᱝᱜᱚᱞ ᱢᱚᱦᱚᱞ ᱩᱛᱱᱟᱹᱣ ᱵᱟᱵᱚᱫ ᱵᱟᱨ ᱵᱟᱨ ᱜᱚᱨᱚᱵ ᱥᱟᱛᱞᱟᱜ ᱮ ᱢᱮᱱ ᱟᱠᱟᱫᱟ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ᱾ ᱢᱤᱫ ᱞᱮᱛᱟᱲ ᱢᱮᱱ ᱟᱹᱜᱩ ᱟᱠᱟᱫᱟᱭ, ᱞᱟᱸᱫᱟᱭᱮᱫᱟᱭ ᱡᱚᱝᱜᱚᱞ ᱢᱚᱦᱚᱞ᱾ ᱵᱤᱨᱳᱫᱷᱤ ᱠᱚᱦᱚᱸ ᱟᱭᱢᱟ ᱞᱮᱠᱟᱱ ᱟᱱᱟᱴ ᱵᱟᱵᱚᱫ ᱠᱟᱹᱴᱩᱵ ᱠᱚ ᱨᱟᱠᱟᱵ ᱫᱟ ᱥᱟᱥᱚᱠ ᱫᱚᱞ ᱪᱮᱛᱟᱱ᱾ ᱟᱨ ᱚᱱᱟ ᱢᱩᱫᱽ ᱨᱮᱜᱮ ᱨᱟᱱᱤᱵᱟᱸᱫᱷ ᱵᱚᱱᱚᱛ ᱨᱮᱱᱟᱜ ᱨᱟᱡᱟᱠᱟᱴᱟ ᱜᱨᱟᱢ ᱯᱚᱧᱪᱟᱭᱮᱛ ᱠᱷᱩᱫᱤ ᱯᱟᱛᱷᱚᱨ ᱟᱹᱛᱩ ᱨᱮᱱᱟᱜ ᱦᱟᱦᱟᱲᱟᱜ ᱪᱤᱛᱟᱹᱨ ᱥᱟᱢᱟᱝ ᱨᱮ ᱦᱮᱡ ᱮᱱᱟ᱾ ᱟᱹᱛᱩ ᱥᱮᱱᱚᱜ ᱰᱟᱦᱟᱨ ᱨᱮ ᱟᱭᱢᱟ ᱫᱤᱱ ᱠᱷᱚᱱ ᱜᱮ ᱴᱷᱮᱠᱟ ᱦᱟᱥᱟ ᱦᱚᱸ ᱵᱟᱝ ᱠᱚ ᱮᱢ ᱟᱠᱟᱫᱼᱟ᱾ ᱰᱟᱦᱟᱨ ᱨᱮᱱᱟᱜ ᱫᱷᱤᱨᱤ ᱦᱚᱸ ᱩᱴ ᱩᱴ ᱛᱩᱫ ᱟᱠᱟᱱᱟ᱾ ᱵᱟᱹᱱᱩᱜᱼᱟ ᱧᱩ ᱫᱟᱜ ᱨᱮᱱᱟᱜ ᱵᱚᱱᱫᱮᱡ, ᱵᱟᱹᱱᱩᱜᱼᱟ ᱛᱩᱯᱩ ᱫᱟᱜ ᱨᱮᱱᱟᱜ ᱵᱚᱱᱫᱮᱡ, ᱡᱟᱦᱟᱸ ᱠᱷᱟᱹᱛᱤᱨ ᱵᱷᱳᱴ ᱵᱚᱭᱠᱚᱴ ᱨᱮᱱᱟᱜ ᱰᱟᱠᱨᱟ ᱠᱚ ᱮᱢ ᱟᱠᱟᱫᱼᱟ ᱠᱷᱩᱫᱤ ᱯᱟᱛᱷᱚᱨ ᱟᱹᱛᱩ ᱨᱮᱱ ᱦᱚᱲ ᱦᱚᱯᱚᱱ᱾ ᱢᱤᱫ ᱡᱷᱩᱲᱤ ᱦᱟᱥᱟ ᱦᱚᱸ ᱵᱟᱝ ᱠᱚ ᱜᱤᱰᱤ ᱠᱟᱣᱫᱟ ᱥᱮ ᱪᱮᱫ ᱦᱚᱸ ᱵᱟᱝ᱾ ᱟᱪᱪᱷᱟ, ᱱᱚᱣᱟ ᱨᱟᱥᱛᱟ ᱫᱚ ᱚᱠᱟ ᱪᱟᱞᱟᱣ ᱟᱠᱟᱱ ᱛᱟᱦᱮᱸᱱᱟ? ᱱᱚᱣᱟ ᱦᱤᱡᱩᱜ ᱠᱟᱱᱟ ᱢᱮᱱ ᱨᱟᱥᱛᱟ ᱠᱷᱚᱱ ᱮᱠᱵᱟᱨᱮ ᱯᱚᱧᱪᱟᱭᱮᱛ ᱥᱚᱡᱷᱮ, ᱨᱟᱡᱟᱜᱟᱲᱟ ᱯᱚᱧᱪᱟᱭᱮᱛ ᱡᱟᱦᱟᱸ, ᱦᱮᱸ, ᱚᱸᱰᱮ ᱪᱟᱞᱟᱜ ᱠᱟᱱᱟ᱾ ᱟᱪᱪᱷᱟ, ᱱᱚᱝᱠᱟ ᱱᱚᱣᱟ ᱨᱟᱥᱛᱟ ᱛᱮ ᱦᱚᱲ ᱠᱚ ᱦᱮᱡ ᱥᱮᱱᱚᱜᱼᱟ? ᱦᱮᱸ, ᱦᱟᱲᱟᱢ ᱵᱩᱲᱦᱤ ᱡᱚᱛᱚ ᱦᱟᱹᱛᱤᱭᱟ ᱯᱟᱛᱷᱚᱨ ᱨᱮᱱ ᱡᱚᱛᱚ ᱠᱚ ᱦᱮᱡ ᱥᱮᱱᱚᱜᱼᱟ ᱯᱚᱧᱪᱟᱭᱮᱛ᱾ ᱟᱨ ᱱᱚᱣᱟ ᱫᱚ ᱚᱠᱟ ᱵᱩᱛᱷ ᱠᱟᱱ ᱛᱮ? ᱦᱟᱹᱛᱤᱭᱟ ᱯᱟᱛᱷᱚᱨ ᱵᱩᱛᱷ᱾ ᱛᱤᱱᱟᱹᱜ ᱜᱟᱱ ᱤᱭᱟᱹ ᱦᱮᱱᱟᱜᱼᱟ ᱚᱸᱰᱮ? ᱟᱞᱮ ᱱᱚᱰᱮ ᱡᱟᱦᱟᱸ ᱠᱷᱩᱫᱤ ᱯᱟᱛᱷᱚᱨ ᱨᱮ? ᱦᱮᱸ, ᱠᱷᱩᱫᱤ ᱯᱟᱛᱷᱚᱨ ᱨᱮ᱾ ᱠᱷᱩᱫᱤ ᱯᱟᱛᱷᱚᱨ ᱨᱮ ᱢᱮᱱᱟᱜ ᱟᱠᱟᱫ ᱞᱮᱭᱟ ᱢᱚᱴᱟᱢᱩᱴᱤ 30-35 ᱡᱚᱱ ᱵᱷᱳᱴᱟᱨ᱾ ᱟᱨ ᱛᱤᱦᱤᱧ ᱫᱚ ᱟᱯᱮ ᱫᱚ ᱚᱱᱟ ᱥᱤᱫᱽᱫᱷᱟᱱᱛᱚ ᱯᱮ ᱦᱟᱛᱟᱣ ᱠᱮᱫᱟ ᱵᱷᱳᱴ ᱵᱚᱭᱠᱚᱴ ᱞᱟᱹᱜᱤᱫ? ᱦᱮᱸ᱾ ᱨᱟᱥᱛᱟ ᱜᱷᱟᱴ, ᱫᱟᱜ, ᱧᱩ ᱫᱟᱜ, ᱛᱩᱯᱩᱱ ᱫᱟᱜ, ᱵᱟᱸᱫᱷ ᱠᱷᱟᱞ ᱪᱮᱫ ᱜᱮ ᱵᱟᱹᱱᱩᱜ ᱛᱟᱞᱮᱭᱟ, ᱚᱱᱟ ᱛᱮᱞᱮ ᱵᱚᱭᱠᱚᱴ ᱠᱟᱫᱟ, ᱡᱟᱛᱮ ᱠᱚᱨᱮ ᱞᱮ ᱧᱟᱢ ᱢᱟ᱾ ᱟᱯᱮ ᱴᱷᱮᱡ ᱤᱭᱟᱹ, ᱴᱤᱭᱩᱵᱚᱭᱮᱞ ᱦᱚᱸ ᱵᱟᱠᱚ ᱮᱢ ᱠᱟᱫᱟ? ᱴᱤᱭᱩᱵᱚᱭᱮᱞ ᱢᱤᱫᱴᱟᱝ ᱢᱮᱱᱟᱜ ᱠᱟᱫᱟ, ᱚᱱᱟ ᱫᱚ ᱧᱩ ᱵᱟᱝ ᱜᱟᱱᱚᱜ, ᱥᱚᱣᱟ ᱫᱟᱜ᱾ ᱟᱨ ᱴᱟᱭᱤᱢ ᱠᱚᱞ ᱨᱮᱱᱟᱜ ᱫᱟᱜ? ᱴᱟᱭᱤᱢ ᱠᱚᱞ ᱫᱚ ᱟᱫᱷᱟ ᱜᱷᱚᱱᱴᱟ ᱜᱟᱱ ᱠᱚ ᱟᱲᱟᱜᱟ, ᱚᱠᱚᱭ ᱠᱚ ᱧᱟᱢ ᱠᱮᱫ, ᱚᱠᱚᱭ ᱵᱟᱠᱚ ᱧᱟᱢ ᱠᱮᱫ, ᱚᱱᱟ ᱱᱤᱭᱮ ᱟᱨᱚ ᱠᱷᱟᱹᱯᱟᱹᱨᱤ, ᱡᱚᱛᱚ ᱦᱚᱲ ᱵᱟᱠᱚ ᱧᱟᱢᱟ᱾ ᱟᱢᱟᱜ ᱧᱩᱛᱩᱢ ᱫᱚ? ᱛᱟᱨᱯᱚᱨᱮ ᱟᱨ ᱢᱤᱫᱴᱟᱝ ᱥᱳᱞᱟᱨ ᱥᱟᱵᱢᱟᱨᱥᱟᱞ ᱴᱮᱝᱠᱤ ᱡᱮᱢᱚᱱ ᱦᱩᱭᱩᱜ ᱢᱟ, ᱱᱚᱣᱟ ᱫᱚ ᱟᱞᱮᱭᱟᱜ ᱫᱟᱹᱵᱤ᱾ ᱨᱟᱥᱛᱟ᱾ ᱵᱚᱭᱠᱚᱴ ᱫᱚ ᱱᱚᱣᱟ ᱠᱷᱟᱹᱛᱤᱨ ᱛᱮᱜᱮ ᱠᱚᱨᱟᱣ ᱦᱩᱭᱩᱜ ᱠᱟᱱᱟ, ᱡᱟᱭᱦᱳᱠ, ᱡᱮ ᱡᱟᱦᱟᱸ ᱫᱚ ᱵᱚᱥᱚᱛᱤ ᱮᱞᱟᱠᱟ ᱨᱮ ᱡᱟᱦᱟᱸ ᱥᱩᱡᱳᱜᱽ ᱥᱩᱵᱤᱫᱷᱟ ᱮᱴᱟᱜ ᱦᱚᱲ ᱠᱚ ᱧᱟᱢ ᱮᱫᱟ, ᱡᱟᱭᱦᱳᱠ, ᱟᱞᱮ ᱡᱟ ᱴᱩᱠᱩ ᱜᱮ ᱦᱮᱱᱟᱜ ᱞᱮᱭᱟ ᱱᱚᱣᱟ ᱠᱩᱞᱦᱤ ᱨᱮ ᱥᱮ ᱡᱟᱦᱟᱸ ᱛᱤᱱᱟᱹᱜ ᱜᱮ ᱵᱚᱥᱚᱛᱤ ᱦᱮᱱᱟᱜ ᱞᱮᱭᱟ, ᱡᱟᱭᱦᱳᱠ, ᱥᱩᱡᱳᱜᱽ ᱥᱩᱵᱤᱫᱷᱟ ᱴᱳᱴᱟᱞᱤ ᱜᱮ ᱵᱟᱞᱮ ᱧᱟᱢ ᱮᱫᱟ ᱟᱨᱠᱤ᱾ ᱪᱮᱫᱟᱜ ᱥᱮ ᱟᱛᱳ ᱨᱮᱱ ᱜᱮ ᱢᱤᱫᱴᱤᱡ, ᱦᱟᱱᱟ ᱯᱟᱲᱟ ᱨᱮᱱ ᱜᱮ ᱢᱤᱫᱴᱤᱡ ᱢᱮᱢᱵᱟᱨ ᱢᱮᱱᱟᱭᱟ᱾ ᱦᱮᱸ, ᱚᱵᱚᱥᱥᱳᱭ ᱦᱮᱱᱟᱭᱟ᱾ ᱦᱤᱡᱩᱜᱼᱟᱭ ᱥᱮ ᱵᱟᱝ ᱧᱮᱧᱮᱞ? ᱡᱟᱭᱦᱳᱠ, ᱵᱟᱭ ᱦᱤᱡᱩᱜ ᱜᱮᱭᱟ, ᱫᱮᱠᱷᱵᱷᱟᱞ ᱫᱚ ᱵᱟᱭ ᱦᱤᱡᱩᱜ ᱜᱮᱭᱟ᱾ ᱮᱢᱱᱤ ᱦᱚᱭᱛᱳ ᱫᱚᱨᱠᱟᱨ ᱡᱟᱦᱟᱱᱟᱜ ᱚᱲᱟᱜ ᱨᱮ ᱢᱤᱫᱴᱮᱱ ᱫᱚᱨᱠᱟᱨ ᱛᱟᱦᱮᱱᱟ, ᱦᱚᱭᱛᱳ ᱤᱱᱟᱹ ᱠᱷᱟᱹᱛᱤᱨ ᱮ ᱦᱤᱡᱩᱜᱼᱟ᱾ ᱢᱟᱱᱮ ᱮᱴᱟᱜ ᱠᱤᱪᱷᱩ, ᱢᱟᱱᱮ ᱡᱮ ᱢᱤᱫᱴᱮᱱ ᱡᱟᱦᱟᱸ ᱠᱚ ᱧᱟᱢᱟ ᱯᱟᱱᱮ ᱵᱟᱞᱟ, ᱢᱟᱱᱮ ᱥᱚᱨᱠᱟᱨᱟᱜ ᱥᱩᱡᱳᱜᱽ ᱥᱩᱵᱤᱫᱷᱟ ᱴᱳᱴᱟᱞᱤ ᱜᱮ ᱵᱟᱞᱮ ᱧᱟᱢ ᱮᱫᱟ ᱟᱨᱠᱤ᱾ ᱚᱱᱟ ᱠᱷᱟᱹᱛᱤᱨ ᱛᱮ ᱟᱞᱮ ᱞᱮ ᱞᱟᱹᱭ ᱦᱚᱪᱚ ᱠᱟᱫᱟ ᱡᱮ ᱵᱷᱳᱴ ᱫᱚ ᱱᱤᱭᱟᱹ ᱵᱟᱨ ᱫᱚ ᱵᱟᱞᱮ ᱮᱢᱟ᱾ ᱛᱤᱱᱟᱹᱜ ᱜᱟᱱ ᱚᱲᱟᱜ ᱦᱮᱱᱟᱜ ᱯᱮᱛᱮ? ᱟᱞᱮ ᱱᱚᱰᱮ ᱦᱮᱱᱟᱜ ᱞᱮᱭᱟ ᱥᱟᱛ ᱚᱲᱟᱜ᱾ ᱟᱞᱮᱭᱟᱜ ᱥᱚᱢᱚᱥᱥᱟ ᱵᱚᱞᱛᱮ ᱦᱚᱸᱜᱼᱚᱭ ᱫᱟᱜ ᱠᱚ ᱴᱷᱤᱠ ᱢᱚᱛᱚ ᱴᱟᱭᱤᱢ ᱨᱮ ᱵᱟᱝ ᱦᱤᱡᱩᱜᱼᱟ᱾ ᱢᱤᱫ ᱫᱤᱱ ᱦᱤᱡᱩᱜ ᱠᱷᱟᱱ ᱚᱱᱟ ᱵᱟᱨᱥᱤᱧ ᱦᱚᱸ ᱵᱟᱝ ᱦᱤᱡᱩᱜᱼᱟ᱾ ᱛᱟᱨᱯᱚᱨᱮ ᱫᱟᱜ ᱛᱚ ᱵᱟᱝ ᱠᱚ ᱮᱢ ᱜᱮᱭᱟ, ᱤᱱᱠᱟᱹ ᱢᱤᱫ ᱫᱤᱱ ᱵᱟᱨᱥᱤᱧ ᱠᱚ ᱮᱢᱟ, ᱫᱤᱭᱮ ᱯᱚᱨ ᱚᱱᱟ ᱦᱚᱸᱞᱮ ᱠᱷᱟᱹᱯᱟᱹᱨᱤ ᱛᱟᱯᱟᱢᱚᱜᱼᱟ ᱫᱚᱢᱮ᱾ ᱟᱨ ᱥᱚᱢᱚᱥᱥᱟ ᱫᱚ ᱦᱩᱭᱩᱜ ᱠᱟᱱᱟ ᱱᱚᱣᱟ ᱵᱟᱸᱫᱷ ᱜᱷᱟᱴ ᱛᱚ ᱪᱮᱫ ᱦᱚᱸ ᱵᱟᱹᱱᱩᱜ ᱛᱟᱞᱮᱭᱟ, ᱢᱟᱱᱮ ᱵᱟᱸᱫᱷ ᱦᱚᱸ ᱵᱟᱹᱱᱩᱜᱼᱟ ᱟᱨ ᱠᱳᱱᱳ ᱰᱚᱵᱷᱟᱜ ᱰᱟᱹᱲᱤᱡ ᱪᱮᱫ ᱦᱚᱸ ᱢᱟᱱᱮ ᱛᱩᱯᱩ ᱨᱮᱱᱟᱜ ᱫᱚ᱾ ᱟᱨ ᱚᱱᱟ ᱯᱚᱨᱤᱵᱚᱨᱛᱮ ᱦᱩᱭᱩᱜ ᱠᱟᱱᱟ ᱟᱞᱮᱭᱟᱜ ᱥᱚᱢᱚᱥᱥᱟ ᱫᱚ ᱦᱚᱸᱜᱼᱚᱭ ᱨᱟᱥᱛᱟ ᱜᱷᱟᱴ ᱛᱚ ᱧᱮᱧᱟᱢᱚᱜ ᱠᱟᱱ ᱜᱮᱭᱟ᱾ ᱩᱱᱟᱹᱜ ᱵᱚᱪᱷᱚᱨ ᱫᱚᱞᱮ ᱵᱷᱳᱴ ᱮᱢ ᱮᱢ ᱛᱮ ᱟᱞᱮ ᱫᱚ ᱱᱩᱱᱟᱹᱜ ᱵᱚᱪᱷᱚᱨ ᱦᱚᱸ ᱵᱷᱳᱴ ᱞᱮ ᱮᱢ ᱮᱫᱟ, ᱥᱩᱫᱷᱩ ᱱᱮᱛᱟ ᱠᱚᱠᱚ ᱦᱤᱡᱩᱜᱼᱟ, ᱞᱟᱹᱭ ᱟᱠᱚ, "ᱦᱚᱸᱜᱼᱚᱭ ᱞᱮ ᱠᱚᱨᱟᱣ ᱟᱯᱮᱭᱟ, ᱠᱚᱨᱟᱣ ᱟᱯᱮᱭᱟ", ᱠᱚᱨᱟᱣ ᱠᱟᱛᱮ ᱱᱩᱱᱟᱹᱜ ᱫᱤᱱ ᱫᱷᱚᱨᱮ ᱞᱮ ᱫᱷᱳᱨᱡᱚ ᱟᱠᱟᱫᱟ᱾ ᱟᱫᱚ ᱚᱱᱟ ᱨᱟᱥᱛᱟ ᱜᱷᱟᱴ ᱵᱟᱝᱠᱚ ᱠᱚᱨᱟᱣ ᱦᱚᱛᱮᱡ ᱛᱮ ᱟᱞᱮ ᱫᱚ ᱱᱤᱛᱚᱜ ᱫᱚ ᱟᱨ ᱞᱟᱹᱭ ᱫᱟᱞᱮ, ᱟᱞᱮ ᱫᱚ ᱵᱷᱳᱴ ᱜᱮ ᱵᱟᱞᱮ ᱮᱢᱟ᱾ ᱠᱚ ᱦᱟᱛᱟᱣ ᱟᱠᱚ, ᱪᱟᱞᱟᱜ ᱟᱠᱚ᱾ ᱟᱫᱚ ᱠᱚ ᱞᱟᱹᱭᱫᱟ, "ᱠᱚᱨᱟᱣ ᱟᱯᱮᱭᱟᱞᱮ", ᱥᱩᱫᱷᱩ ᱠᱷᱟᱛᱟ ᱠᱚᱨᱮ ᱠᱚ ᱥᱳᱭ ᱦᱚᱪᱚ ᱞᱮᱭᱟ, ᱤᱫᱤᱭᱟᱠᱚ᱾ ᱟᱫᱚ ᱟᱠᱚᱣᱟᱜ ᱫᱚ ᱯᱟᱛᱛᱟ ᱵᱟᱹᱱᱩᱜᱼᱟ, "ᱠᱚᱨᱟᱣ ᱯᱮᱭᱟᱞᱮ᱾" ᱟᱫᱚ ᱞᱮ ᱞᱟᱹᱭᱫᱟ, "ᱛᱟᱦᱚᱞᱮ ᱟᱞᱮ ᱵᱷᱳᱴ ᱮᱢ ᱠᱟᱛᱮ ᱜᱮᱛᱚ ᱵᱮᱠᱟᱨ ᱦᱩᱭᱮᱱ ᱛᱟᱞᱮᱭᱟ, ᱪᱮᱫ ᱞᱟᱹᱜᱤᱫ ᱵᱷᱳᱴ ᱞᱮ ᱮᱢᱟ?" ᱱᱤᱛᱚᱜ ᱫᱚ ᱟᱞᱮ ᱫᱚ ᱪᱮᱫ ᱥᱤᱫᱽᱫᱷᱟᱱᱛᱚ? ᱟᱞᱮ ᱫᱚᱞᱮ ᱢᱚᱱᱮ ᱠᱟᱫᱟ ᱡᱮ ᱵᱷᱳᱴ ᱵᱟᱵᱚᱱ ᱮᱢᱟ᱾ ᱦᱮᱸ, ᱵᱚᱭᱠᱚᱴ ᱠᱟᱫᱟᱞᱮ, ᱡᱟᱛᱮ ᱠᱚᱨᱮ ᱱᱚᱣᱟ ᱠᱚ ᱥᱩᱡᱳᱜᱽ ᱥᱩᱵᱤᱫᱷᱟ ᱟᱞᱮ ᱞᱮ ᱧᱟᱢ ᱢᱟ, ᱮᱸᱰᱮᱠᱷᱟᱱ ᱞᱮ ᱮᱢᱟ, ᱵᱟᱠᱷᱟᱱ ᱫᱚ ᱟᱞᱮ ᱫᱚ ᱵᱟᱞᱮ ᱮᱢᱟ᱾ ᱵᱚᱭᱠᱚᱴ ᱠᱟᱫᱟᱞᱮ ᱱᱤᱭᱟᱹ ᱠᱟᱨᱚᱱ ᱛᱮᱜᱮ ᱡᱮ ᱱᱚᱜᱼᱚᱭ ᱫᱤᱨᱜᱷᱚ, ᱢᱟᱱᱮ, ᱡᱚᱠᱷᱚᱱ ᱜᱮ ᱵᱷᱟᱨᱚᱛ ᱥᱟᱫᱷᱤᱱ ᱠᱟᱱᱟ, ᱩᱱ ᱠᱷᱚᱱ ᱜᱮ ᱟᱞᱮᱭᱟᱜ ᱨᱟᱥᱛᱟ ᱫᱚ ᱮᱠᱷᱚᱱᱳ ᱯᱚᱨᱡᱚᱱᱛᱚ ᱟᱹᱣᱨᱤ ᱰᱷᱟᱞᱟᱭᱚᱜᱼᱟ ᱥᱮ ᱦᱟᱥᱟ ᱦᱚᱸ ᱟᱹᱣᱨᱤ ᱜᱤᱰᱤᱜᱼᱟ ᱢᱮᱱᱛᱮ᱾ ᱩᱱᱟᱹᱜ ᱵᱷᱳᱴ ᱠᱚᱞᱮ ᱮᱢ ᱠᱮᱫᱟ ᱥᱮ ᱵᱚᱦᱩ, ᱢᱟᱱᱮ, TMC, CPM, Congress ᱟᱢᱚᱞ ᱠᱷᱚᱱ ᱡᱟᱦᱟᱸ ᱜᱮ ᱢᱮᱱᱟᱜ ᱟᱠᱟᱫ ᱠᱚᱣᱟ ᱥᱚᱨᱠᱟᱨ, ᱡᱚᱛᱚ ᱥᱚᱨᱠᱟᱨ ᱜᱮ ᱵᱷᱳᱴ ᱞᱮ ᱮᱢ ᱟᱠᱟᱫ ᱠᱚᱣᱟ, ᱠᱤᱱᱛᱩ ᱮᱠᱷᱚᱱᱳ ᱯᱚᱨᱡᱚᱱᱛᱚ ᱞᱟᱹᱭ ᱟᱞᱮ ᱡᱮ ᱨᱟᱥᱛᱟ ᱡᱩᱛ ᱠᱟᱛᱟᱞᱮ ᱯᱮ, ᱨᱟᱥᱛᱟ ᱡᱩᱛ ᱠᱟᱛᱟᱞᱮ ᱯᱮ, ᱢᱮᱱᱠᱷᱟᱱ ᱵᱟᱝ ᱠᱚ, ᱞᱟᱹᱭ ᱟᱠᱚ ᱡᱮ ᱡᱩᱛ ᱠᱟᱛᱟ ᱯᱮᱭᱟᱞᱮ, ᱩᱢᱩᱠ ᱠᱟᱛᱟ ᱯᱮᱭᱟᱞᱮ, ᱡᱚᱛᱚ ᱠᱤᱪᱷᱩ ᱞᱮ ᱮᱢᱟ ᱯᱮᱭᱟ, ᱢᱮᱱᱠᱷᱟᱱ ᱩᱠᱩᱨ ᱮᱠᱷᱚᱱᱳ ᱯᱚᱨᱡᱚᱱᱛᱚ ᱟᱹᱣᱨᱤ ᱠᱚ ᱮᱢᱟ ᱞᱮ᱾ ᱴᱤᱵᱷᱤ ᱠᱚᱨᱮ, ᱯᱮᱯᱟᱨ ᱠᱚᱨᱮ ᱜᱚᱴᱟ ᱜᱮ ᱯᱟᱥᱱᱟᱜ ᱠᱟᱱᱟ, ᱱᱚᱣᱟ ᱡᱟᱦᱟᱸ ᱫᱚ ᱡᱚᱝᱜᱚᱞ ᱢᱚᱦᱚᱞ ᱠᱚ ᱞᱟᱹᱭᱟ, ᱦᱮᱸ᱾ ᱜᱚᱴᱟ ᱜᱮ ᱯᱷᱟᱸᱥ ᱦᱚᱪᱚ ᱠᱚ ᱞᱟᱹᱭᱮᱫᱟ, ᱦᱮᱸ᱾ ᱞᱟᱸᱫᱟ ᱦᱚᱪᱚᱭ ᱫᱟᱠᱚ᱾ ᱦᱮᱸ᱾ ᱠᱤᱱᱛᱩ ᱟᱯᱮ ᱫᱚ ᱪᱮᱫ ᱱᱚᱣᱟ ᱠᱷᱟᱹᱛᱤᱨ ᱛᱮ? ᱠᱤᱱᱛᱩ ᱮᱠᱷᱚᱱᱳ ᱯᱚᱨᱡᱚᱱᱛᱚ ᱫᱚ ᱟᱞᱮᱨᱮᱱ ᱱᱤᱛᱚᱜ ᱡᱟᱦᱟᱸ ᱢᱮᱢᱵᱟᱨ ᱢᱮᱱᱟᱭᱟ, ᱡᱚᱠᱷᱚᱱ ᱠᱷᱚᱱᱞᱮ ᱛᱤᱸᱜᱩ ᱠᱟᱫᱮᱭᱟ, ᱮᱠᱷᱚᱱᱳ ᱯᱚᱨᱡᱚᱱᱛᱚ TMC ᱠᱷᱚᱱ ᱮᱠᱷᱚᱱᱳ ᱯᱚᱨᱡᱚᱱᱛᱚ ᱱᱚᱣᱟ ᱠᱚ ᱤᱫᱤ ᱠᱟᱛᱮ ᱥᱮ ᱯᱚᱛᱷ, ᱨᱟᱥᱛᱟᱜᱷᱟᱴ, ᱫᱟᱜ ᱠᱚ ᱤᱫᱤ ᱠᱟᱛᱮ, ᱱᱚᱞᱠᱩᱯ ᱥᱮ ᱡᱟᱦᱟᱱᱟᱜ ᱜᱮ ᱟᱨᱠᱤ, ᱮᱠᱷᱚᱱᱳ ᱯᱚᱨᱡᱚᱱᱛᱚ ᱟᱞᱮ ᱚᱱᱟ ᱤᱫᱤ ᱠᱟᱛᱮ ᱫᱚ ᱪᱮᱫ ᱦᱚᱸ ᱵᱟᱭ ᱢᱮᱱ ᱠᱟᱜ ᱞᱮᱭᱟ᱾ ᱟᱨ ᱢᱮᱱ ᱠᱟᱛᱮ ᱨᱮᱦᱚᱸ ᱩᱱᱤ ᱮᱠᱷᱚᱱᱳ ᱯᱚᱨᱡᱚᱱᱛᱚ ᱟᱹᱣᱨᱤ ᱠᱚ ᱞᱟᱹᱭᱟ, "ᱠᱚᱨᱟᱣ ᱟᱯᱮᱭᱟᱹᱧ, ᱠᱚᱨᱟᱣ ᱟᱯᱮᱭᱟᱹᱧ, ᱡᱚᱛᱚ ᱜᱮ ᱡᱚᱢᱟ ᱦᱩᱭ ᱠᱟᱱᱟ, ᱚᱢᱩᱠ ᱦᱩᱭ ᱠᱟᱱᱟ", ᱚᱱᱠᱟ ᱠᱟᱛᱮ ᱮᱠᱷᱚᱱᱳ ᱯᱚᱨᱡᱚᱱᱛᱚ ᱟᱞᱮ ᱱᱚᱝᱠᱟ ᱜᱮ ᱢᱮᱱᱟᱜ ᱠᱟᱜ ᱞᱮᱭᱟ᱾ ᱱᱤᱛᱚᱜ ᱟᱯᱮ ᱪᱮᱫ ᱯᱮ ᱥᱤᱫᱽᱫᱷᱟᱱᱛᱚ ᱠᱟᱫᱟ? ᱟᱞᱮ ᱞᱮ ᱥᱤᱫᱽᱫᱷᱟᱱᱛᱚ ᱠᱟᱫᱟ ᱱᱤᱭᱟᱹ ᱜᱮ ᱡᱮ ᱟᱞᱮ ᱵᱷᱳᱴ ᱵᱟᱞᱮ ᱮᱢᱟ ᱱᱚᱣᱟ ᱠᱷᱩᱫᱤ ᱯᱟᱛᱷᱚᱨ ᱟᱛᱳ ᱠᱷᱚᱱ᱾ বাড়ি বাড়ি গেছি। প্রথম আমরা ওয়াল লিখনের জন্য এসেছিলাম, বললো, "আমাদের কোনো লেখা যাবে না, কারণ আমরা কাউকে লিখতে দেবো না।" কারণ আমরা ভোট দেবো না। কেন? না, আমরা ভোট বয়কট করবো, কারণ আমাদের এখানে যদি কিছু না হয়, কিছু উন্নয়ন না হয়, তাহলে বলছি আমাদের ভোট দিয়ে কী লাভ আছে? শুধু শুধু তো আমাদের হয়রানি। ভোট দিতে যাব কেন্দ্রে, ওই নানা রকম ইয়ে, রৌদ্রে গরমে নানা রকম সন্ত্রাসী ইয়েতে ভোট দিয়ে আসবো, তারপরে আমাদের সঙ্গে কোনো যোগাযোগ থাকবে না ওদের। কেন, এরা কি প্রতিশ্রুতি দেয়? হ্যাঁ, সব ওরা বলছে তো যে সবাই প্রতিশ্রুতি দেয় আর ফিরে যায়। আমরা বললাম যে দেখো, আমরা তো এসছি, আমরা তো ক্ষমতায় বর্তমানে নেই, যদি আমরা ক্ষমতায় আসি তোমাদের সমস্ত সমাধানগুলো আমরা চেষ্টা করব ইয়ে করার, আমরা সেই কথাটা দিচ্ছি আর কি, যেগুলো করে। কথা তো অনেকেই দেয় বলছেন। হ্যাঁ, কিন্তু আমাদের সাধ্যের মধ্যে আমরা জানি। এখন ওরাকে তাও বলা হচ্ছে যে বর্তমানে আমরা ক্ষমতায় নেই, পঞ্চায়েতে এলেও আমরা বিধানসভাতে নেই, কিছু ধৈর্য ধরতেই হবে এবং আমরা চেষ্টা করব যতটা ইয়ে করার আর কি। কি কি নেই তাহলে গ্রামে? এই ধরুন নেই এই পানীয় জল, এই ধরুন স্নানের জল, এই ধরুন রাস্তাঘাট, এই যেগুলো আছে একদম একবারে নিম্নবিত্ত ফ্যামিলি, তাদের ঘর টর পায়নি। এরা অনেকে আবার সমস্যা বলছে আমরা বিধবা ভাতা পাইনি, এই জিনিসগুলো উঠে আসছে আর কি। এবং পুকুরগুলো কোনো সংস্কার হয়নি, 100 দিনের কাজ হয়নি, 100 দিনের কাজ হলে পয়সা পাচ্ছে না, যার জন্য দেখছি যে পাথর টাথর ভাঙছে, সেগুলোও বাধা আসছে। ᱟᱞᱮ ᱵᱷᱳᱴ ᱨᱟᱥᱛᱟ ᱠᱷᱟᱹᱛᱤᱨ ᱛᱮᱞᱮ ᱵᱚᱭᱠᱚᱴ ᱟᱠᱟᱫᱟ᱾ ᱨᱟᱥᱛᱟ ᱵᱟᱠᱚ ᱡᱩᱛ ᱟᱞᱮ ᱠᱟᱱᱟ᱾ ᱟᱨ ᱱᱤᱛᱚᱜ ᱦᱟᱸᱜ ᱱᱤᱭᱟᱹ ᱫᱷᱚᱨᱚᱱ ᱨᱮ ᱛᱩᱯᱩᱱ ᱫᱟᱜ ᱦᱚᱸ ᱴᱷᱤᱠ ᱢᱚᱛᱚ ᱵᱟᱹᱱᱩᱜ ᱛᱟᱞᱮᱭᱟ, ᱚᱱᱟ ᱠᱷᱟᱹᱛᱤᱨ ᱛᱮ ᱟᱞᱮ ᱨᱟᱥᱛᱟ ᱞᱮ ᱵᱚᱱᱫ ᱟᱠᱟᱫᱟ᱾ ᱨᱟᱥᱛᱟ ᱱᱚᱜᱼᱚᱭ ᱡᱟᱦᱟᱸ ᱫᱷᱤᱨᱤ ᱠᱚ ᱩᱰᱩᱠ ᱠᱟᱱᱟ, ᱛᱤᱱᱟᱹᱜ ᱫᱤᱱ ᱠᱟᱹᱢᱤ ᱵᱟᱝ ᱦᱩᱭ ᱠᱟᱱ ᱛᱮ ᱱᱚᱣᱟ ᱨᱟᱥᱛᱟ? ᱱᱚᱣᱟ ᱨᱟᱥᱛᱟ ᱠᱟᱹᱢᱤ ᱦᱩᱭ ᱠᱟᱱᱟ, ᱡᱟᱭ ᱵᱟᱥ ᱟᱠᱟᱫᱟ ᱠᱚ, ᱳᱭ ᱵᱳᱫᱷᱚᱭ ᱢᱤᱫ ᱡᱷᱩᱲᱤ ᱜᱟᱱ ᱢᱤᱫ ᱫᱷᱟᱣ ᱠᱚ ᱩᱵᱟᱜ ᱛᱟᱦᱮᱸᱫ, ᱟᱫᱚ ᱟᱨ ᱫᱚ ᱵᱟᱝ᱾ ᱟᱨ ᱱᱚᱣᱟ ᱨᱟᱥᱛᱟ ᱚᱠᱟ ᱚᱠᱟ ᱪᱟᱞᱟᱣ ᱟᱠᱟᱱ ᱛᱟᱦᱮᱸᱫ? ᱱᱚᱣᱟ ᱨᱟᱥᱛᱟ ᱱᱚᱛᱮ ᱪᱟᱞᱟᱜᱼᱟ, ᱥᱚᱡᱷᱮ ᱞᱮᱠᱷᱟᱡ ᱫᱚ ᱪᱟᱨᱨᱚ, ᱱᱚᱛᱮ ᱪᱟᱞᱟᱜᱼᱟ ᱵᱤᱠᱨᱚᱢᱰᱤ ᱯᱚᱧᱪᱟᱭᱮᱛ᱾ ᱱᱚᱣᱟ ᱨᱟᱥᱛᱟ ᱛᱮ ᱦᱚᱲ ᱠᱚ ᱦᱮᱡ ᱥᱮᱱᱚᱜᱼᱟ? ᱦᱮᱸ, ᱪᱮᱫᱟᱜ ᱵᱟᱠᱚ ᱦᱮᱡ ᱥᱮᱱᱚᱜᱼᱟ? ᱴᱮᱥᱟᱯᱟᱲᱦᱤ, ᱦᱟᱹᱛᱤᱭᱟᱹ ᱯᱟᱛᱷᱚᱨ ᱤᱭᱟᱹ ᱠᱚᱨᱮᱱ, ᱟᱲᱟᱞ ᱠᱚᱪᱟ, ᱚᱱᱟ ᱠᱚᱨᱮᱱ ᱡᱷᱚᱛᱚ ᱦᱟᱲᱟᱢ ᱵᱩᱲᱦᱤ ᱦᱚᱲ ᱱᱚᱣᱟᱛᱮ ᱵᱮᱝᱠᱮ ᱠᱚ ᱪᱟᱞᱟᱣ ᱦᱤᱡᱩᱜᱼᱟ᱾ ᱵᱮᱝᱠ ᱫᱚ ᱚᱠᱟᱨᱮ ᱦᱮᱱᱟᱜ ᱛᱮ? ᱵᱤᱠᱨᱚᱢᱰᱤ᱾ ᱯᱚᱧᱪᱟᱭᱮᱛ ᱦᱚᱸ ᱱᱚᱣᱟ ᱨᱟᱥᱛᱟ ᱛᱮᱜᱮ? ᱦᱮᱸ, ᱯᱚᱧᱪᱟᱭᱮᱛ ᱟᱨ ᱵᱮᱝᱠ ᱚᱸᱰᱮ ᱜᱮ ᱢᱤᱫ ᱴᱷᱮᱱ ᱜᱮ᱾ ᱟᱪᱪᱷᱟ, ᱱᱚᱰᱮ ᱟᱯᱮ ᱴᱷᱮᱱ ᱵᱷᱳᱴ ᱞᱟᱹᱜᱤᱫ ᱜᱮ ᱥᱟᱢᱱᱮ ᱨᱮ ᱵᱷᱳᱴ ᱦᱮᱱᱟᱜᱼᱟ᱾ ᱦᱮᱸ᱾ ᱱᱮᱛᱟ ᱢᱚᱱᱛᱨᱤ ᱠᱚᱠᱚ ᱦᱤᱡᱩᱜ ᱠᱟᱱᱟ ᱥᱮ ᱵᱟᱝ? ᱱᱮᱛᱟ ᱢᱚᱱᱛᱨᱤ ᱠᱚ ᱮᱠᱷᱚᱱ ᱡᱟᱦᱟᱸᱭ ᱯᱨᱟᱨᱛᱷᱤ ᱠᱚ ᱛᱤᱸᱜᱩᱱ ᱠᱟᱱᱟ, ᱩᱱᱠᱩ ᱠᱚ ᱦᱮᱡ ᱠᱟᱱᱟ᱾ ᱱᱮᱛᱟ ᱢᱚᱱᱛᱨᱤ ᱠᱚᱫᱚ ᱮᱠᱷᱚᱱ ᱟᱞᱮ ᱠᱩᱞᱦᱤ ᱫᱚ ᱟᱹᱣᱨᱤ ᱠᱚ ᱞᱮᱵᱮᱫᱟ᱾ ᱩᱱᱠᱩ ᱪᱮᱫ ᱩᱛᱛᱚᱨ ᱯᱮ ᱮᱢᱟ ᱠᱚ ᱠᱟᱱ ᱛᱮ? ᱟᱞᱮ ᱪᱮᱫ ᱩᱱᱠᱩ ᱞᱮ ᱮᱢᱟ ᱠᱚ ᱠᱟᱱᱟ? ᱟᱞᱮ ᱨᱟᱥᱛᱟ ᱵᱟᱝ ᱡᱩᱛ ᱞᱮᱱᱠᱷᱟᱱ ᱵᱷᱳᱴ ᱵᱟᱞᱮ ᱮᱢᱟ, ᱤᱱᱟᱹ ᱞᱮ ᱢᱮᱱ ᱠᱟᱜ ᱠᱚᱣᱟ᱾ ᱟᱫᱚ ᱪᱮᱫ ᱦᱚᱸ ᱵᱟᱝ᱾ ᱟᱠᱚ ᱪᱮᱫ ᱡᱟᱦᱟᱱᱟᱜ ᱠᱚ ᱞᱟᱹᱭᱮᱫᱟ? ᱟᱠᱚ ᱛᱚᱠᱚ ᱞᱟᱹᱭᱫᱟ, ᱟᱞᱮ ᱱᱤᱭᱟᱹ ᱱᱤᱛᱚᱜ ᱠᱷᱚᱱᱟᱜ ᱫᱚ ᱵᱟᱝ, ᱮᱱᱟᱱ ᱠᱷᱚᱱᱟᱜ ᱞᱮ ᱚᱱᱠᱟ ᱟᱠᱟᱫᱟ, ᱮᱱᱟᱱ ᱠᱷᱚᱱᱟᱜ ᱠᱚ ᱢᱮᱱᱫᱟ, "ᱦᱮᱸ, ᱠᱚᱨᱮ ᱫᱮᱵᱚ, ᱠᱚᱨᱮ ᱫᱮᱵᱚ, ᱠᱚᱨᱮ ᱫᱮᱵᱚ, ᱵᱷᱳᱴ ᱫᱮ ᱱᱟ, ᱵᱷᱳᱴ ᱫᱮ ᱱᱟ", ᱳᱭ ᱤᱱᱠᱟ ᱠᱟᱛᱮ ᱠᱚ ᱮᱲᱮᱭᱮᱫ ᱞᱮᱭᱟ᱾ ᱟᱨ ᱱᱤᱛᱚᱜ ᱟᱯᱮ ᱪᱮᱫ ᱯᱮ ᱞᱟᱹᱭ ᱦᱚᱪᱚᱭᱮᱫᱟ? ᱟᱞᱮ ᱫᱚ ᱪᱮᱫ ᱞᱮ ᱞᱟᱹᱭ ᱦᱚᱪᱚᱭᱮᱫᱟ? ᱟᱞᱮ ᱫᱚ ᱨᱟᱥᱛᱟ ᱦᱩᱭᱩᱜ ᱛᱟᱞᱮ ᱢᱟ, ᱟᱨ ᱧᱩᱭ ᱫᱟᱜ, ᱡᱚᱢ ᱫᱟᱜ, ᱛᱩᱯᱩᱱ ᱫᱟᱜ ᱠᱟᱹᱴᱤᱡ ᱠᱚ ᱵᱮᱵᱚᱥᱛᱷᱟ ᱞᱮᱠᱷᱟᱡ ᱚᱱᱟᱜᱮ ᱵᱷᱟᱜᱮᱜ ᱛᱟᱞᱮᱭᱟ᱾ আমাদের এই সুযোগ সুবিধা কিছু পাচ্ছি না, রাস্তাঘাটও করা হয়নি, দিয়ে পানীয় জলের অবস্থা, টাইম কল যদিও দিয়েছে, সেটাও ঠিকঠাক জল আসেনি। কোনো দিন আসে, কোনো দিন আসে না, 2-3 দিন বাদেও আসে। তখন ওই 1.5-2 কিলোমিটার থেকে জল আনতে হয়, মানে খাওয়ার জন্যে। রাস্তাঘাটের এই অবস্থা, অনেক কষ্ট হচ্ছে। কোথাও জানিয়েছেন পঞ্চায়েতে বা বিডিও? হ্যাঁ, বিডিও, পঞ্চায়েতে জানানো হয়েছে, দিয়ে মেম্বার প্রধানকে বলা হয়েছে, দরখাস্ত দেওয়া হয়েছে, তাতে কোনো টনক নড়েনি। ভোটের সময় কি প্রতিশ্রুতি পাওয়া যায়? প্রতিশ্রুতি এসে প্রতিশ্রুতি দিয়ে যায়, এই হবে, এবারটা ভোট দাও, আমরা করে দেব। হ্যাঁ, যার ফলে ভোট পরে এলো আর ওদের দেখতে পাওয়া যায়নি। তাই এবার আপনারা কি সিদ্ধান্ত? আমরা সিদ্ধান্ত নিয়েছি, তার থেকে আমরা ভোট বয়কট রাখবো। যদি না এসব প্রতিশ্রুতি পূরণ পায় না, তাহলে আমরা ভোট বয়কটের পথে। আমাদের সমস্যা এই বাঁধ পুকুর নাই, রাস্তাঘাট নাই, জল পানি নাই, চানের খুব কষ্ট, আর আমরা কোনো কিছু পাই না। বাড়ি পেয়েছেন? বাড়ি, এই তো বাড়ি, মাটির বাড়ি। ভোটের সময় নেতারা কি বলেন? নেতারা বলে করে দেব, আর এই তো ভোট পুরাই গেলে আর কোনো আসে না। এখন ভোট আসছে বলে এখন গ্রামকে আসছে, আর কোনো দিন আসে না। ওই জন্যই তো তাদেরকে ঝগড়া করেছি, তার জন্যই তো তোমাদেরকে জানিয়ে দিয়েছে। এবার আপনারা ভোট দেবেন না? না। কেন? আমাদেরকে রাস্তাঘাট করে দিলে, সব দেখলে সবে ভোট দেব, সব করে দেব। তাছাড়া ভোট দেবেন না? না, কি করে দেব? আমাদেরকে দেখছে না, এই কানা খোড়া লোককে দেখছে না। জলের কতটা অসুবিধা আপনাদের? আমাদের জল বলে হাই ট্যাঙ্কি থেকে জল বয়ে নিয়ে এনে আমরা চান করি, আমরা কি বাঁধ পুকুর যেতে পারবো? রাস্তার কি অবস্থা? হ্যাঁ? রাস্তাটার কি অবস্থা? রাস্তাটা খুব খারাপ, খুদি পাথরে খুদি পাথর রাস্তা, কোনোদিন এক ঝুড়ি মাটি পড়ে না, কোনো ইয়ারাও মেম্বাররাও দেখে না। যখন বলবে যে হ্যাঁ করে দিব, ভোট দিবি, ভোট দেওয়া হয়, আর শেষকালে আর নাই। একবার দুবার দেখতে আইলো যে হয়ে যাবে, হয়ে যাবে, আর কই মেম্বারই আসে না, দেখতেও আসে না। ভোটের সময় তো ভোট চাইতে আসে তো? হ্যাঁ। কি বলেন তখন? হ্যাঁ, তখন এই বছর বললাম যে আমরা ভোট দিব না, আমাদেরকে দেখলে না। সেই তখন সেই জন্যে, তার জন্যে ঝামেলা হয়েছে বলে তো আপনাদেরকে জানিয়েছি। পানীয় জলের পাইপলাইন সত্যি এখনো খোঁড়া হয়নি। বর্ষাকাল না হলে ওই এলাকাটা মাটি খুব শক্ত, পাথরে ভরা। এই অবস্থায় ওরা বাকি সমস্ত সহযোগিতা, দুয়ারে রেশন থেকে সমস্ত সহযোগিতা আমরা বাড়ি বাড়ি গিয়ে পৌঁছে দিয়েছি। বর্তমান মা মাটি মানুষ সরকারের মাননীয় মুখ্যমন্ত্রীর নির্দেশ অনুযায়ী এমন কোনো গ্রাম বা পাড়া নেই যেখানে বৈদ্যুতিক ব্যবস্থা নেই। শুধুমাত্র পাইপলাইনে জল সরবরাহ, পরিশ্রুত পানীয় জল সাত আটটা বাড়ি রয়েছে, আপনারা দেখেছেন ভোটার সংখ্যা অত্যন্ত কম। তবুও আমরা যে উদ্যোগ নিয়েছি, এই উদ্যোগে আমরা, ওরা বয়কট করলে ওদের অসুবিধা নিজেই ডেকে আনবে, কারণ গণতান্ত্রিক অধিকার নিজেকে প্রয়োগ করার জন্য আমরা অনুরোধ করেছি যে আপনি নিজের পছন্দের প্রার্থীকে ভোট দেন, ভোট দিয়ে গ্রামে সরকার গঠন করুন। মানুষ আমাদের অনুরোধ শুনেছে, দেখা যাক কী হয়। পরবর্তীকালে আমরা রবিবারে ওদের সঙ্গে আলোচনায় বসছি, আশা করি সমাধান মিলবে। ᱱᱚᱰᱮᱱ ᱠᱚᱣᱟᱜ ᱦᱚᱲ ᱪᱮᱫ ᱠᱚᱠᱚ ᱞᱟᱹᱭ ᱦᱚᱪᱚ ᱠᱮᱫᱟ? ᱞᱟᱹᱭ ᱫᱟᱠᱚ ᱟᱞᱮᱭᱟᱜ ᱨᱟᱥᱛᱟ ᱵᱟᱹᱱᱩᱜᱼᱟ, ᱧᱩ ᱫᱟᱜ ᱵᱟᱹᱱᱩᱜᱼᱟ᱾ ᱱᱚᱣᱟ ᱨᱟᱥᱛᱟ ᱛᱮ ᱪᱟᱞᱟᱜ ᱠᱟᱱᱟ ᱠᱚ ᱵᱤᱠᱨᱚᱢᱰᱤ ᱜᱨᱟᱢ ᱯᱚᱧᱪᱟᱭᱮᱛ, ᱡᱟᱦᱟᱸ ᱫᱚ ᱵᱤᱠᱨᱚᱢᱰᱤ ᱟᱹᱛᱩ ᱨᱮ ᱦᱮᱱᱟᱜᱼᱟ᱾ ᱵᱮᱝᱠ ᱠᱚ ᱪᱟᱞᱟᱜᱼᱟ ᱱᱚᱣᱟ ᱨᱟᱥᱛᱟ ᱛᱮ, ᱦᱟᱲᱟᱢ ᱵᱩᱲᱦᱤ ᱱᱚᱣᱟ ᱨᱟᱥᱛᱟ ᱛᱮᱜᱮ ᱠᱚ ᱦᱮᱡ ᱥᱮᱱᱚᱜᱼᱟ᱾ ᱱᱚᱣᱟ ᱨᱟᱥᱛᱟ ᱞᱟᱹᱭ ᱦᱚᱪᱚᱭ ᱫᱟᱠᱚ ᱫᱤᱨᱜᱷᱚ ᱫᱤᱱ ᱫᱷᱚᱨᱮ ᱰᱷᱟᱞᱟᱭ ᱵᱟᱹᱱᱩᱜᱼᱟ, ᱥᱮ ᱢᱤᱫ ᱴᱷᱮᱠᱟ ᱦᱚᱸ ᱦᱟᱥᱟ ᱵᱟᱝ ᱜᱤᱰᱤ ᱠᱟᱱᱟ᱾ ᱚᱱᱟ ᱠᱟᱛᱷᱟ ᱠᱚ ᱞᱟᱹᱭ ᱦᱚᱪᱚ ᱠᱮᱫᱟ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾ All Adivasi Students Association of Assam ᱨᱮᱭᱟᱜ ᱛᱷᱟᱯᱚᱱ ᱢᱟᱦᱟ ᱠᱚ ᱢᱟᱱᱟᱣ ᱠᱮᱜᱼᱟ᱾ ᱟᱨ ᱱᱚᱣᱟ ᱪᱤᱛᱟᱹᱨ ᱫᱚ ᱧᱮᱞ ᱧᱟᱢᱮᱱᱟ ᱟᱥᱟᱢ ᱯᱚᱱᱚᱛ ᱠᱳᱠᱨᱟᱡᱷᱟᱲ ᱦᱚᱱᱚᱛ ᱨᱮᱭᱟᱜ ᱜᱩᱨᱩᱵᱷᱮᱞᱟ ᱦᱟᱭ ᱥᱠᱩᱞ ᱵᱚᱞ ᱠᱷᱮᱞᱳᱰ ᱰᱟᱹᱦᱤ ᱨᱮ᱾ ᱵᱟᱲᱟᱭ ᱧᱟᱢ ᱟᱠᱟᱱᱟ ᱡᱮ ᱵᱟᱝᱢᱟ ᱥᱟᱱᱛᱟᱲ ᱦᱚᱲ ᱠᱚᱣᱟᱜ ᱮᱴᱠᱮᱴᱚᱬᱮ ᱠᱷᱟᱹᱛᱤᱨ ᱛᱮ 1996 ᱥᱟᱹᱦᱤᱛ 2 ᱡᱩᱞᱟᱭ ᱦᱤᱞᱳᱜ ᱱᱚᱣᱟ ᱟᱥᱟ ᱥᱚᱝᱜᱚᱴᱷᱚᱱ ᱠᱚ ᱛᱮᱭᱟᱨ ᱞᱮᱫᱟ᱾ ᱟᱨ ᱱᱚᱣᱟ ᱫᱤᱱ ᱜᱮ ᱥᱚᱝᱜᱚᱴᱷᱚᱱ ᱨᱮᱱ ᱟᱹᱜᱩᱣᱟᱹᱱ ᱠᱚ ᱢᱟᱱᱟᱣ ᱟᱹᱜᱩᱭᱮᱫᱟ ᱡᱟᱣ ᱥᱮᱨᱢᱟ ᱜᱮ, ᱟᱨ ᱱᱮᱥ ᱦᱚᱸᱠᱚ ᱢᱟᱱᱟᱣ ᱮᱫᱟ᱾ ᱟᱨ ᱛᱷᱟᱯᱚᱱ ᱢᱟᱦᱟ ᱢᱟᱱᱟᱣ ᱴᱷᱟᱶ ᱨᱮ ᱟᱥᱟ ᱨᱮᱱ ᱥᱟᱱᱟᱢ ᱟᱹᱜᱩᱣᱟᱹᱱ ᱥᱮᱴᱮᱨ ᱠᱚ ᱛᱟᱦᱮᱸ ᱠᱟᱱᱟ ᱟᱨ ᱟᱹᱰᱤ ᱢᱟᱹᱱ ᱢᱟᱱᱚᱛ ᱥᱟᱞᱟᱜ ᱱᱚᱣᱟ ᱛᱷᱟᱯᱚᱱ ᱢᱟᱦᱟ ᱠᱚ ᱢᱟᱱᱟᱣ ᱠᱮᱜᱼᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱟᱠᱟᱱ ᱛᱟᱦᱮᱸᱫ ᱟᱥᱟ ᱠᱳᱠᱨᱟᱡᱷᱟᱲ ᱰᱤᱥᱴᱨᱤᱠᱴ ᱠᱚᱢᱤᱴᱤ ᱨᱮᱱ ᱯᱨᱮᱥᱤᱰᱮᱱᱴ ᱯᱟᱣᱩᱞ ᱴᱩᱰᱩ, ᱠᱚᱪᱩᱜᱟᱸᱣ ᱟᱧᱪᱚᱞᱤᱠ ᱠᱚᱢᱤᱴᱤ ᱨᱮᱱ ᱥᱮᱠᱨᱮᱴᱟᱨᱤ ᱥᱩᱯᱚᱞ ᱢᱩᱨᱢᱩ ᱥᱟᱶᱛᱮ ᱟᱹᱰᱤ ᱜᱟᱱ ᱦᱚᱲ ᱜᱮ᱾ ᱠᱚ ᱫᱚᱦᱚ ᱠᱟᱜᱼᱟ᱾ ᱚᱱᱟᱨᱮ ᱱᱚᱝᱠᱟᱱᱟᱜ ᱚᱞ ᱢᱮᱱᱟᱜᱼᱟ, ᱡᱟᱦᱟᱱᱟᱜ ᱡᱩᱫᱤ ᱱᱚᱣᱟ ᱥᱚᱢᱚᱥᱥᱟ ᱪᱮᱛᱟᱱ ᱨᱮ ᱛᱟᱹᱠᱤᱡᱟᱜ ᱠᱚ ᱢᱮᱱᱟᱜ ᱠᱷᱟᱱ ᱡᱟᱦᱟᱱᱟᱜ ᱯᱮ ᱨᱚᱲ ᱫᱟᱲᱮᱭᱟᱜᱼᱟ᱾ ᱛᱚ ᱚᱱᱟ ᱞᱮᱠᱟᱛᱮ ᱟᱞᱮ ᱮᱠᱮᱱ ᱟᱥᱟ ᱢᱚᱛᱚᱡ ᱫᱚ ᱵᱟᱝ, 28 ᱱᱚᱝ ᱥᱚᱢᱚᱥᱴᱤ ᱨᱮᱱ ᱛᱤᱱᱟᱹᱜ ᱟᱹᱫᱤᱵᱟᱹᱥᱤ ᱚᱨᱜᱟᱱᱟᱭᱡᱮᱥᱚᱱ ᱠᱚ ᱢᱮᱱᱟᱜ ᱠᱚ, ᱟᱥᱟ, ᱟᱥᱩ, ᱡᱟᱦᱮᱨ ᱥᱟᱹᱜᱩᱱ ᱵᱟᱹᱭᱥᱤ, ᱥᱮᱸᱜᱮᱞ ᱚᱵᱷᱤᱡᱟᱱ ᱥᱟᱶᱛᱮ ᱛᱤᱱᱟᱹᱜ ᱢᱮᱱᱟᱜᱼᱟ, ᱠᱩᱲᱩᱠ ᱥᱴᱩᱰᱮᱱᱴ ᱤᱭᱩᱱᱤᱭᱚᱱ, ᱥᱟᱦᱤᱛᱛᱚ ᱥᱚᱵᱷᱟ, ᱡᱚᱛᱚ ᱠᱚ ᱢᱤᱞᱟᱹᱣ ᱠᱟᱛᱮ ᱟᱞᱮ ᱫᱟᱨᱟᱭ ᱠᱟᱱ 4 ᱛᱟᱹᱨᱤᱠᱷ ᱨᱳᱰ ᱵᱞᱚᱠ ᱠᱟᱨᱡᱚᱥᱩᱪᱤ ᱞᱮ ᱫᱚᱦᱚ ᱟᱠᱟᱫᱼᱟ᱾ ᱟᱨ ᱱᱚᱣᱟ ᱫᱚ ᱟᱹᱰᱤ ᱡᱳᱨᱫᱟᱨ ᱛᱮ ᱦᱩᱭᱩᱜᱼᱟ᱾ ᱟᱞᱮ ᱱᱚᱣᱟ ᱨᱮ ᱠᱚᱢ ᱥᱮ ᱠᱚᱢ 50,000 ᱦᱚᱲ ᱞᱮ ᱡᱟᱨᱣᱟ ᱠᱚᱣᱟ ᱟᱨ 50,000 ᱦᱚᱲ ᱥᱚᱨᱠᱟᱨ ᱞᱮ ᱟᱦᱵᱟᱱᱮᱭᱟ, ᱡᱮᱢᱚᱱ ᱱᱚᱰᱮ ᱚᱠᱟᱴᱟᱜ ᱥᱚᱢᱚᱥᱴᱤ ᱯᱩᱱᱚᱨᱱᱤᱨᱫᱷᱟᱨᱚᱱ ᱯᱨᱚᱠᱨᱤᱭᱟᱭ ᱯᱨᱚᱥᱛᱩᱛ ᱠᱟᱜᱼᱟ, ᱚᱱᱟ ᱵᱟᱫ ᱠᱟᱛᱮ ᱞᱟᱦᱟ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾